ᱡᱚᱦᱟᱨ᱾ ᱤᱧᱟᱹᱜ ᱨᱟᱝᱠᱤᱱᱤ ᱦᱟᱸᱥᱫᱟ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱞᱟᱦᱟ ᱵᱷᱤᱰᱤᱭᱳ ᱨᱤᱧ ᱞᱟᱹᱭᱟᱫ ᱯᱮ ᱛᱟᱦᱮᱸ ᱠᱟᱱᱟ, ᱯᱷᱩᱰ ᱯᱷᱮᱥᱴᱤᱵᱮᱞ ᱡᱟᱦᱟᱸ ᱨᱮ ᱦᱩᱭᱩᱜ ᱠᱟᱱ ᱛᱟᱦᱮᱸ ᱠᱟᱱᱟ, ᱚᱸᱰᱮ ᱜᱮ ᱢᱤᱫᱴᱮᱱ ᱢᱤᱭᱩᱡᱤᱭᱟᱢ ᱢᱮᱱᱟᱜᱼᱟ᱾ ᱚᱱᱟ ᱢᱤᱭᱩᱡᱤᱭᱟᱢ ᱫᱚ ᱤᱧ ᱫᱚ ᱵᱟᱹᱧ ᱵᱚᱞᱚ ᱟᱠᱟᱱᱟ ᱛᱤᱥ ᱦᱚᱸ᱾ ᱟᱫᱚ ᱚᱱᱟ ᱠᱷᱟᱹᱛᱤᱨ ᱛᱮ ᱩᱱᱠᱩ ᱚᱸᱰᱮ ᱠᱚ ᱤᱥᱤᱱᱮᱫ ᱛᱟᱦᱮᱸ ᱠᱟᱱᱟ, ᱟᱫᱚ ᱟᱞᱮ ᱫᱚ ᱚᱸᱰᱮ ᱢᱤᱭᱩᱡᱤᱭᱟᱢ ᱞᱮ ᱵᱚᱞᱚᱭᱮᱱᱟ᱾ ᱱᱚᱣᱟ ᱢᱤᱭᱩᱡᱤᱭᱟᱢ ᱨᱮᱫᱚ ᱥᱟᱱᱛᱟᱲ ᱠᱚᱣᱟᱜ ᱜᱮ ᱟᱹᱰᱤ ᱞᱮᱠᱟᱱ ᱡᱤᱱᱤᱥ ᱠᱚ ᱫᱚᱦᱚ ᱟᱠᱟᱫᱟ, ᱨᱟᱱ ᱠᱚ, ᱛᱟᱨᱯᱚᱨᱮ ᱦᱟᱥᱟ ᱨᱮᱱᱟᱜ ᱡᱤᱱᱤᱥ ᱠᱚ, ᱛᱟᱨᱯᱚᱨᱮ ᱫᱷᱤᱨᱤ ᱨᱮᱱᱟᱜ ᱡᱟᱦᱟᱱᱟᱜ ᱠᱚᱜᱮ ᱵᱮᱱᱟᱣ ᱦᱮᱱᱟᱜᱼᱟ ᱚᱱᱟ ᱠᱚ, ᱟᱨ ᱵᱟᱱᱟᱢ ᱠᱚ, ᱟᱹᱰᱤ ᱞᱮᱠᱟᱱ ᱡᱤᱱᱤᱥ ᱠᱚ ᱫᱚᱦᱚ ᱠᱟᱫᱟ, ᱡᱟᱦᱟᱸ ᱠᱚᱫᱚ ᱵᱟᱹᱭ ᱵᱟᱹᱭᱛᱮ ᱟᱫ ᱤᱫᱤᱜ ᱠᱟᱱᱟ, ᱚᱱᱠᱟᱱᱟᱜ ᱡᱤᱱᱤᱥ ᱠᱚᱠᱚ ᱫᱚᱦᱚ ᱨᱮᱱᱟᱜ ᱠᱚ ᱨᱤᱠᱟᱹ ᱠᱟᱫᱟ᱾ ᱱᱚᱣᱟ ᱠᱚ ᱡᱤᱱᱤᱥ ᱫᱚ ᱞᱟᱛᱟᱨ ᱨᱮ ᱠᱚ ᱫᱚᱦᱚ ᱠᱟᱫᱟ, ᱟᱨᱦᱚᱸ ᱪᱮᱛᱟᱱ ᱨᱮ ᱢᱮᱱᱟᱜᱼᱟ᱾ ᱱᱚᱣᱟ ᱫᱚ ᱪᱮᱛᱟᱱ ᱨᱮᱞᱮ ᱫᱮᱡ ᱮᱱᱟ᱾ ᱪᱮᱛᱟᱱ ᱠᱷᱚᱱᱟᱜ ᱱᱚᱰᱮ ᱯᱨᱳᱜᱨᱟᱢ ᱦᱩᱭᱩᱜ ᱠᱟᱱ, ᱚᱱᱟ ᱧᱮᱞ ᱧᱟᱢᱚᱜ ᱠᱟᱱᱟ᱾ ᱫᱳᱛᱟᱞᱟ ᱥᱮ ᱪᱮᱛᱟᱱ ᱨᱮᱫᱚ ᱛᱩᱢᱫᱟᱹᱜ ᱴᱟᱢᱟᱠ ᱠᱚ ᱟᱨ ᱦᱚᱨᱚᱜ ᱵᱟᱸᱫᱮ ᱠᱚ ᱟᱨ ᱚᱱᱠᱟ ᱟᱨᱦᱚᱸ ᱥᱟᱱᱛᱟᱲᱟᱜ ᱡᱟᱦᱟᱸ ᱛᱤᱱᱟᱹᱜ ᱡᱤᱱᱤᱥ ᱠᱚ ᱢᱮᱱᱟᱜᱼᱟ, ᱚᱱᱠᱟᱱᱟᱜ ᱚᱱᱟ ᱠᱚᱠᱚ ᱫᱚᱦᱚ ᱠᱟᱫᱟ᱾ ᱚᱠᱟᱴᱟᱜ? ᱪᱮᱫ ᱠᱟᱱᱟ ᱱᱚᱣᱟ? ᱧᱮᱞ ᱢᱮ, ᱦᱟᱸᱥᱞᱤ ᱟᱨ ᱢᱟᱞᱟ᱾ ᱚᱱᱟ ᱪᱩᱲᱤ ᱠᱚ ᱞᱟᱦᱟᱛᱮ ᱫᱚᱢᱮ ᱠᱚ ᱦᱚᱨᱚᱜ ᱛᱟᱦᱮᱸ ᱠᱟᱱᱟ᱾ ᱟᱨ ᱞᱟᱦᱟᱛᱮ ᱚᱱᱠᱟᱱᱟᱜ ᱛᱚᱲᱟ ᱜᱮ ᱛᱟᱦᱮᱱ ᱠᱟᱱ ᱛᱤᱧᱟᱹ, ᱤᱧᱟᱹᱜ ᱢᱤᱫᱴᱮᱱ ᱚᱱᱠᱟᱱᱟᱜ ᱛᱟᱦᱮᱸ ᱠᱟᱱ ᱛᱤᱧᱟᱹ᱾ ᱢᱟᱨᱟᱜ ᱯᱤᱧᱪᱟᱹᱨ, ᱵᱟᱱᱟᱢ, ᱦᱟᱥᱟ ᱨᱮᱱᱟᱜ ᱡᱤᱱᱤᱥ ᱠᱚ, ᱛᱩᱢᱫᱟᱹᱜ, ᱠᱟᱹᱴᱤᱡ ᱢᱟᱨᱟᱝ ᱛᱩᱢᱫᱟᱹᱜ᱾ ᱛᱟᱨᱯᱚᱨ ᱚᱸᱰᱮ ᱪᱷᱚᱵᱤ ᱠᱚ ᱢᱮᱱᱟᱜᱼᱟ, ᱴᱟᱢᱟᱠ ᱠᱟᱹᱴᱤᱡ ᱢᱟᱨᱟᱝ, ᱛᱟᱨᱯᱚᱨ ᱠᱤᱪᱷᱩ ᱢᱩᱠᱷᱳᱥ᱾ ᱚᱱᱟ ᱫᱚ ᱪᱮᱫ ᱠᱚ ᱢᱮᱛᱟᱜᱼᱟ? ᱞᱤᱯᱩᱨ ᱠᱚ ᱢᱮᱛᱟᱜᱼᱟ᱾ ᱦᱮᱸ, ᱞᱤᱯᱩᱨ, ᱞᱤᱯᱩᱨ᱾ ᱟᱨ ᱚᱱᱟ ᱫᱚ ᱪᱚᱲᱪᱚᱲᱤ ᱠᱟᱱᱟ, ᱪᱚᱲᱪᱚᱲᱤ, ᱯᱷᱤᱨᱤ, ᱚᱱᱟ ᱯᱷᱤᱨᱤ ᱠᱚ ᱢᱮᱛᱟᱜᱼᱟ᱾ ᱚᱱᱟ ᱱᱟᱹᱴᱩᱣᱟᱹ ᱡᱚᱠᱷᱚᱱ ᱠᱚ ᱫᱚᱱᱟ ᱥᱮ, ᱛᱚᱠᱷᱚᱱ ᱚᱱᱟ ᱢᱤᱫ ᱞᱮᱸᱜᱟ ᱛᱤ ᱨᱮᱫᱚ ᱱᱚᱣᱟ ᱤᱭᱟᱹ ᱠᱚ, ᱯᱷᱤᱨᱤ ᱠᱚ ᱥᱟᱵ ᱠᱟᱜᱼᱟ ᱟᱨ ᱞᱟᱴᱷᱤ ᱠᱚ ᱥᱟᱵ ᱠᱟᱜᱼᱟ᱾ ᱞᱟᱴᱷᱤ ᱫᱚ ᱵᱟᱠᱚ ᱫᱚᱦᱚ ᱠᱟᱫᱟ᱾ ᱠᱚᱨᱛᱟᱞ ᱫᱚ ᱵᱟᱹᱱᱩᱜᱼᱟ᱾ ᱩᱱᱠᱩ ᱫᱚ ᱪᱷᱚᱵᱤ ᱛᱮ ᱠᱚ ᱮᱢ ᱠᱟᱫᱟ ᱠᱚᱨᱛᱟᱞ᱾ ᱚᱱᱟ ᱴᱮᱭᱚᱝ᱾ ᱪᱮᱫ ᱨᱮᱠᱚ ᱨᱩᱭᱟ ᱚᱱᱟ? ᱠᱟᱡᱽᱨᱟᱴᱤ᱾ ᱚᱱᱟ ᱴᱮᱭᱚᱝ ᱫᱚ ᱤᱭᱟᱹ ᱨᱮ, ᱱᱟᱹᱴᱩᱣᱟᱹ ᱫᱚ ᱵᱟᱯᱞᱟ ᱨᱮ, ᱦᱮᱸ, ᱩᱱᱠᱩ ᱰᱚᱢ ᱠᱚ ᱛᱟᱦᱮᱱᱟ, ᱩᱱᱠᱩ ᱥᱚᱸᱜᱮ ᱠᱚ ᱨᱩᱭᱟᱠᱚ᱾ ᱯᱟᱭᱜᱚᱱ᱾ ᱚᱱᱟᱴᱟᱜ ᱯᱟᱭᱜᱚᱱ᱾ ᱚᱠᱟᱨᱮ ᱠᱚ ᱦᱚᱨᱚᱜᱟ? ᱡᱟᱸᱜᱟ ᱨᱮ᱾ ᱟᱨ ᱱᱚᱣᱟ ᱫᱚ ᱵᱟᱸᱫᱤ ᱠᱟᱹᱴᱤᱡ ᱢᱟᱨᱟᱝ᱾ ᱵᱟᱸᱫᱤ ᱫᱚ ᱵᱟᱝ᱾ ᱦᱮᱸ, ᱪᱮᱫ ᱠᱟᱱᱟ? ᱪᱮᱫ ᱠᱟᱱᱟ? ᱡᱷᱤᱱᱩᱠ ᱨᱟᱯᱟᱜ᱾ ᱡᱷᱤᱱᱩᱠ ᱨᱟᱯᱟᱜ ᱠᱚ ᱚᱱᱠᱟ ᱠᱟᱛᱮ? ᱦᱮᱸ᱾ ᱚᱸᱰᱮ ᱚᱞ ᱢᱮᱱᱟᱜᱼᱟ, ᱧᱮᱞᱟᱢ? ᱧᱮᱞ ᱢᱮ᱾ ᱡᱷᱤᱱᱩᱠ ᱫᱚ ᱦᱟᱹᱨᱭᱟᱹᱲ ᱟᱨ ᱟᱹᱨ ᱨᱮᱭᱟᱜ ᱵᱟᱵᱮᱨ ᱛᱮᱠᱚ ᱵᱮᱫᱷᱟᱣᱟ ᱟᱨ ᱢᱮᱲᱦᱮᱫ ᱨᱮᱭᱟᱜ ᱡᱷᱟᱹᱞᱤ ᱨᱮᱠᱚ ᱫᱚᱦᱚᱭᱟ᱾ ᱥᱮᱸᱜᱮᱞ ᱠᱚ ᱡᱩᱸᱰᱤᱭᱟ ᱟᱨ ᱚᱸᱰᱮ ᱢᱮᱞᱟ ᱵᱟᱹᱭᱥᱟᱹᱣ ᱠᱟᱱᱟ ᱱᱤᱛᱚᱜ ᱫᱚ, ᱯᱷᱩᱰ ᱯᱷᱮᱥᱴᱤᱵᱷᱮᱞ᱾ ᱟᱨ ᱱᱚᱣᱟ ᱫᱚ ᱪᱮᱫ ᱠᱟᱱᱟ? ᱥᱤᱲᱤ᱾ ᱛᱟᱨᱯᱚᱨ ᱚᱱᱟ ᱡᱟᱛᱟ᱾ ᱪᱮᱫ ᱠᱚ ᱠᱟᱱᱟ? ᱯᱷᱟᱹᱭᱞᱟᱹ ᱠᱚ, ᱯᱟᱹᱭ ᱠᱚ ᱪᱮᱫ ᱠᱚ ᱫᱚᱦᱚ ᱠᱟᱫᱟ ᱠᱚ? ᱟᱨ ᱴᱩᱯᱞᱟᱹᱜ᱾ ᱯᱟᱛᱲᱟ ᱟᱨ ᱯᱷᱩᱲᱩᱜ᱾ ᱯᱟᱛᱲᱟ ᱫᱚ ᱵᱟᱠᱚ ᱫᱚᱦᱚ ᱠᱟᱫᱟ, ᱯᱟᱹᱴᱭᱟᱹ ᱠᱟᱱᱟ᱾ ᱯᱟᱹᱴᱭᱟᱹ᱾ ᱞᱟᱢᱟᱜ ᱵᱟᱝ ᱠᱟᱱᱟ? ᱛᱟᱞᱮ᱾ ᱠᱤᱱᱛᱩ ᱞᱟᱢᱟᱜ ᱫᱚ, ᱞᱟᱢᱟᱜ ᱜᱮᱛᱚ ᱧᱟᱢᱚᱜᱼᱟ ᱛᱚ᱾ ᱫᱟᱹᱛᱟᱹᱱᱤ, ᱡᱚᱱᱚᱜ᱾ ᱟᱨ ᱚᱱᱟ ᱪᱮᱫ ᱠᱟᱱᱟ ᱞᱟᱹᱭ ᱢᱮᱥᱮ? ᱚᱱᱟ ᱫᱚ ᱤᱭᱟᱹ, ᱦᱟᱹᱠᱩ ᱠᱚ ᱫᱚᱦᱚ ᱠᱚᱣᱟ ᱚᱱᱟ ᱨᱮ᱾ ᱦᱟᱹᱠᱩ ᱠᱚ ᱫᱚᱦᱚ ᱠᱚᱣᱟ᱾ ᱟᱨ ᱱᱚᱜᱼᱚᱭ ᱚᱸᱰᱮ ᱴᱚᱨᱚᱰᱟᱝ᱾ ᱟᱢᱟᱜ ᱪᱮᱛᱟᱱ ᱨᱮ, ᱵᱚᱦᱚᱜ ᱪᱮᱛᱟᱱ ᱨᱮ᱾ ᱟᱨ ᱚᱱᱟ ᱪᱮᱫ ᱠᱚ ᱢᱮᱛᱟᱜᱼᱟ? ᱱᱚᱣᱟ ᱫᱚ ᱥᱤᱢ ᱠᱚ ᱦᱟᱹᱠᱩ ᱠᱚ᱾ ᱟᱨ ᱦᱟᱹᱠᱩ ᱵᱟᱠᱚ ᱥᱟᱵ ᱠᱚᱣᱟ ᱱᱚᱣᱟᱛᱮ, ᱛᱟᱞᱟᱨᱮ ᱚᱸᱰᱮ ᱛᱤ ᱵᱚᱞᱚ ᱠᱟᱛᱮ? ᱥᱟᱵ ᱠᱚᱣᱟ ᱠᱚ ᱱᱚᱣᱟᱛᱮ᱾ ᱦᱟᱹᱠᱩ ᱜᱮᱠᱚ ᱫᱟᱹᱲᱟ ᱛᱚ, ᱞᱟᱹᱴᱩ ᱦᱟᱹᱠᱩ ᱥᱟᱵ ᱠᱚᱣᱟ᱾ ᱚᱸᱰᱮ ᱪᱮᱫ ᱠᱚ ᱫᱚᱦᱚ? ᱚ, ᱚᱱᱟ ᱰᱷᱚᱞ ᱠᱟᱱᱟ᱾ ᱰᱷᱚᱞ᱾ ᱰᱷᱚᱞ ᱠᱚ ᱢᱮᱛᱟᱜᱼᱟ᱾ ᱰᱷᱚᱞ᱾ ᱰᱷᱚᱞ ᱠᱚ ᱢᱮᱛᱟᱜᱼᱟ ᱥᱟᱱᱛᱟᱲ ᱛᱮ᱾ ᱩᱱᱤ ᱢᱤᱫᱴᱮᱱ ᱜᱚᱜᱚ ᱦᱚᱲᱮ ᱧᱮᱞ ᱠᱟᱫᱟ, ᱚᱱᱮ ᱞᱟᱜᱟᱣ ᱠᱟᱫᱟᱭ ᱢᱟᱞᱟ᱾ ᱪᱩᱲᱤ, ᱪᱚᱱᱫᱚᱣᱟᱨ ᱢᱟᱞᱟ ᱠᱟᱱᱟ᱾ ᱫᱟᱹᱛᱟᱹᱱᱤ ᱠᱚ᱾ ᱪᱮᱬᱮ᱾ ᱪᱮᱬᱮ ᱠᱚ ᱵᱮᱱᱟᱣ ᱠᱟᱛᱮ ᱤᱭᱟᱹ ᱨᱮ, ᱢᱟᱫ ᱨᱮ᱾ ᱚᱱᱟ ᱪᱮᱫ ᱵᱤᱵᱷᱤᱱᱱᱚ ᱨᱚᱠᱚᱢ ᱫᱟᱹᱛᱟᱹᱱᱤ ᱠᱚ ᱪᱮᱫ ᱨᱮᱦᱮᱫ ᱠᱚᱠᱚ ᱫᱚᱦᱚ ᱠᱟᱫᱟ ᱠᱚ᱾ ᱥᱩᱠᱨᱤ ᱩᱵ᱾ ᱥᱩᱠᱨᱤ ᱩᱵ ᱠᱟᱱᱟ? ᱵᱟᱝ ᱠᱟᱱᱟ᱾ ᱩᱵ ᱫᱚ ᱩᱵ ᱠᱟᱱᱟ᱾ ᱦᱮᱸ᱾ ᱧᱮᱞ ᱢᱮ ᱪᱮᱫ ᱞᱮᱠᱟ ᱠᱚ ᱵᱮᱱᱟᱣ ᱠᱟᱫᱟ᱾ ᱛᱩᱭᱩ᱾ ᱟᱨ ᱦᱚᱲ᱾ ᱟᱨ ᱰᱷᱤᱝᱠᱤ᱾ ᱛᱟᱨᱯᱚᱨ ᱚᱱᱟ ᱫᱚ ᱜᱩᱰᱩ ᱯᱟᱹᱥᱤ ᱥᱮ ᱪᱮᱫ ᱯᱟᱹᱥᱤ ᱠᱚ? ᱪᱮᱫ ᱯᱟᱹᱥᱤ ᱠᱚ ᱚᱱᱟ ᱠᱟᱱᱟ? ᱟᱨ ᱚᱱᱟ ᱫᱚ ᱤᱭᱟᱹ, ᱴᱚᱨᱚᱰᱟᱝ ᱥᱮ ᱪᱮᱫ ᱦᱟᱹᱠᱩ ᱥᱟᱵ ᱞᱟᱹᱜᱤᱫ ᱛᱮ? ᱵᱟᱴᱩᱞ, ᱚᱱᱟ ᱫᱚ ᱥᱮᱸᱫᱽᱨᱟ ᱥᱟᱯᱟᱵ ᱠᱟᱱᱟ ᱱᱚᱣᱟ ᱫᱚ᱾ ᱱᱚᱣᱟ ᱫᱚ ᱥᱮᱸᱫᱽᱨᱟ ᱥᱟᱯᱟᱵ᱾ ᱟᱨ ᱱᱚᱣᱟ ᱫᱚ ᱢᱟᱨ ᱵᱮᱜᱽ᱾ ᱜᱩᱰᱩ᱾ ᱜᱩᱰᱩ ᱯᱟᱹᱥᱤ᱾ ᱚᱱᱟ ᱫᱚ ᱠᱟᱹᱯᱤ᱾ ᱚᱱᱟ ᱪᱮᱫ ᱠᱚ ᱢᱮᱛᱟᱜᱼᱟ? ᱢᱚᱠᱚ ᱥᱚᱵᱚᱜ᱾ ᱦᱟᱹᱠᱩ ᱠᱚ ᱥᱚᱵᱚᱜ ᱠᱟᱱᱟ, ᱦᱟᱹᱠᱩ᱾ ᱚ᱾ ᱠᱩᱞᱠᱚ᱾ ᱱᱚᱣᱟᱴᱟᱜ ᱰᱷᱚᱞ ᱠᱟᱱᱟ᱾ ᱚᱱᱟ ᱪᱮᱫ ᱠᱚ ᱢᱮᱛᱟᱜᱼᱟ ᱞᱟᱹᱭ ᱢᱮᱥᱮ? ᱵᱟᱹᱡᱩ᱾ ᱱᱚᱜᱼᱚᱭ ᱚᱸᱰᱮ᱾ ᱱᱚᱸᱰᱮ? ᱦᱮᱸ᱾ ᱩᱱ ᱢᱟᱨᱟᱝ? ᱦᱮᱸ, ᱩᱱ ᱢᱟᱨᱟᱝ ᱜᱮ᱾ ᱵᱟᱹᱡᱩ ᱠᱟᱱᱟ᱾ ᱦᱮᱸ, ᱵᱟᱹᱡᱩ᱾ ᱟᱫᱚ ᱴᱚᱰᱚᱨ ᱠᱟᱱᱟ᱾ ᱥᱟᱠᱚᱢ ᱦᱚᱸᱠᱚ ᱢᱮᱛᱟᱜᱼᱟ᱾ ᱚᱱᱟ ᱦᱟᱹᱥᱞᱤ᱾ ᱴᱚᱰᱚᱨ᱾ ᱦᱮᱸ, ᱦᱟᱹᱠᱩ ᱥᱟᱵ ᱨᱮᱱᱟᱜ ᱤᱭᱟᱹ ᱛᱮ ᱚᱱᱟ ᱠᱚ ᱫᱚᱦᱚ ᱠᱟᱜ ᱠᱟᱱᱟ ᱥᱮ? ᱚᱠᱟᱴᱷᱮᱱ ᱟᱵᱚᱜᱼᱟᱭ? ᱦᱮᱸ, ᱟᱫᱚ ᱱᱚᱣᱟ ᱱᱚᱝᱠᱟ ᱠᱟᱛᱮ ᱤᱭᱟᱹ ᱦᱩᱭᱩᱜᱼᱟ, ᱱᱚᱜᱼᱚᱭ᱾ ᱟᱨ ᱱᱚᱜᱼᱚᱭ ᱱᱚᱰᱮ ᱟᱹᱪᱩᱨ ᱢᱮᱱᱟᱜ, ᱱᱚᱣᱟ ᱫᱚ ᱱᱚᱝᱠᱟᱭᱮᱱᱟ, ᱟᱫᱚ ᱱᱩᱭ ᱡᱟᱦᱟᱸ ᱛᱤᱱᱟᱹᱜ ᱱᱚᱝᱠᱟ ᱨᱮᱦᱚᱸ ᱵᱟᱭ ᱨᱟᱠᱟᱵ ᱫᱟᱲᱮᱭᱟᱜᱼᱟ᱾ ᱚ᱾ ᱪᱤᱠᱟᱹᱛᱮ ᱱᱚᱣᱟ ᱧᱩᱨ ᱜᱚᱫ ᱮᱱᱟ? ᱚᱱᱮᱢ ᱞᱤᱱ ᱠᱮᱫ ᱫᱚ᱾ ᱟᱨ ᱚᱠᱟ ᱴᱷᱮᱡ ᱡᱚᱢᱟᱢ ᱫᱚᱦᱚ ᱠᱟᱜᱼᱟ? ᱚᱱᱟ ᱵᱷᱤᱛᱨᱤ ᱨᱮ᱾ ᱛᱚ ᱯᱟᱣᱨᱟ ᱠᱚ ᱥᱟᱵ ᱠᱚᱣᱟ᱾ ᱱᱚᱣᱟ ᱢᱤᱭᱩᱡᱤᱭᱟᱢ ᱨᱮᱫᱚ ᱱᱚᱣᱟ ᱠᱚ ᱡᱤᱱᱤᱥ ᱠᱚᱜᱮ ᱢᱮᱱᱟᱜᱼᱟ᱾ ᱱᱚᱣᱟ ᱵᱷᱤᱰᱤᱭᱳ ᱡᱟᱦᱟᱸᱭ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱜ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾